ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱮᱫ ᱟᱹᱧ ᱜᱟᱛᱮ ᱠᱚ ᱵᱷᱟᱹᱜᱤ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱟᱨ ᱢᱤᱫᱴᱟᱝ ᱛᱮᱦᱮᱧ ᱫᱚ ᱡᱤᱵᱚᱱ ᱨᱮᱭᱟᱜ ᱢᱤᱫᱴᱟᱝ ᱠᱷᱩᱵ ᱥᱟᱹᱨᱤ ᱠᱟᱛᱷᱟᱧ ᱞᱟᱹᱭ ᱟᱵᱚᱱᱟ ᱜᱟᱛᱮ ᱠᱚ᱾ ᱟᱹᱰᱤ ᱜᱟᱱ ᱦᱚᱲ ᱠᱤᱱᱛᱩ ᱥᱟᱠᱥᱮᱥ ᱯᱟᱹᱪᱷᱞᱟᱹ ᱨᱮ ᱫᱟᱹᱲ ᱟᱵᱚᱱ, ᱡᱮ ᱥᱟᱠᱥᱮᱥ ᱫᱚ ᱪᱮᱫ ᱠᱟᱱᱟ᱾ ᱤᱧᱤᱧ ᱞᱟᱹᱭ ᱟᱵᱚᱱᱟ ᱥᱟᱠᱥᱮᱥ ᱫᱚ ᱛᱮᱦᱮᱧ ᱪᱮᱫ ᱠᱟᱱᱟ᱾ ᱥᱟᱠᱥᱮᱥ ᱢᱤᱫᱴᱟᱝ ᱠᱟᱛᱷᱟ ᱢᱮᱱᱟᱜᱼᱟ, ᱥᱟᱠᱥᱮᱥ ᱫᱚ ᱢᱤᱫᱴᱟᱝ ᱢᱟᱭᱤᱱᱰ ᱥᱮᱴᱟᱯ ᱠᱟᱱᱟ ᱜᱟᱛᱮ ᱠᱚ᱾ ᱟᱹᱰᱤ ᱜᱟᱱ ᱥᱟᱠᱥᱮᱥ ᱢᱟᱱᱮ ᱱᱚᱣᱟ ᱫᱚ ᱵᱟᱝᱟ ᱡᱮ ᱥᱩᱠᱷᱤᱢ ᱛᱟᱦᱮᱱᱟ, ᱠᱤᱱᱛᱩ ᱥᱩᱠᱷᱤ ᱵᱮᱠᱛᱤ ᱡᱟᱦᱟᱸᱭ ᱥᱩᱠ ᱨᱮ ᱢᱮᱱᱟᱭᱟ ᱩᱱᱤ ᱠᱤᱱᱛᱩ ᱥᱟᱠᱥᱮᱥ ᱮ ᱦᱩᱭ ᱫᱟᱲᱮᱭᱟᱜᱼᱟ᱾ ᱚᱱᱟ ᱠᱷᱟᱹᱛᱤᱨ ᱥᱟᱠᱥᱮᱥ ᱫᱚ ᱱᱚᱣᱟ ᱫᱚ ᱵᱟᱝ ᱠᱟᱱᱟ, ᱟᱢ ᱡᱟᱦᱟᱸ ᱡᱟᱭᱜᱟ ᱨᱮ ᱟᱢ ᱢᱮᱱᱟᱜ ᱢᱮᱭᱟ ᱚᱱᱟᱛᱮ ᱡᱩᱫᱤ ᱟᱢ ᱠᱷᱩᱥᱤ ᱨᱟᱹᱥᱠᱟᱹ ᱢᱮᱱᱟᱜ ᱢᱮᱭᱟ, ᱚᱱᱟᱜᱮ ᱠᱤᱱᱛᱩ ᱢᱟᱨᱟᱝ ᱢᱤᱫᱴᱟᱝ ᱥᱟᱠᱥᱮᱥ ᱠᱟᱱᱟ᱾ ᱟᱵᱚ ᱜᱟᱹᱰᱤ ᱵᱟᱹᱲᱤ ᱯᱟᱹᱪᱷᱞᱟᱹ ᱨᱮ ᱠᱷᱩᱵ ᱫᱟᱹᱲ ᱨᱮᱭᱟᱜ ᱵᱚᱱ ᱪᱮᱥᱴᱟᱭᱟ, ᱚᱱᱟ ᱠᱚᱫᱚ ᱫᱚᱨᱠᱟᱨ ᱦᱚᱸ ᱠᱟᱱᱟ, ᱴᱷᱤᱠ ᱜᱮᱭᱟ, ᱢᱮᱱᱠᱷᱟᱱ ᱟᱥᱚᱞ ᱥᱟᱠᱥᱮᱥ ᱫᱚ ᱜᱟᱛᱮ ᱠᱚ ᱢᱚᱱᱮ ᱨᱮ ᱥᱟᱱᱛᱤ᱾ ᱢᱚᱱᱮ ᱨᱮ ᱥᱟᱱᱛᱤ ᱡᱩᱫᱤ ᱟᱢᱟᱜ ᱡᱩᱫᱤ ᱵᱟᱝ ᱛᱟᱦᱮᱱ ᱛᱟᱢᱟ, ᱛᱟᱦᱚᱞᱮ ᱟᱢ ᱫᱚ ᱥᱚᱱᱟᱨ ᱯᱟᱞᱚᱝ ᱠᱚᱨᱮ ᱜᱤᱛᱤᱡ ᱠᱟᱛᱮ ᱨᱮᱦᱚᱸ ᱟᱹᱰᱤ ᱠᱚᱥᱴᱚᱢ ᱵᱩᱡᱷᱟᱹᱣᱟ᱾ ᱱᱚᱣᱟ ᱜᱮ ᱯᱷᱮᱠᱴ ᱠᱟᱱᱟ᱾ ᱢᱤᱫ ᱦᱚᱲ ᱥᱟᱠᱥᱮᱥ ᱯᱟᱨᱥᱚᱱ ᱦᱚᱲ ᱫᱚ ᱩᱱᱤ ᱜᱮᱵᱚᱱ ᱞᱟᱹᱭᱟᱭᱟ ᱡᱟᱦᱟᱸᱭ ᱥᱩᱠ ᱥᱟᱱᱛᱤ ᱛᱮ ᱟᱡᱟᱜ ᱡᱤᱵᱚᱱᱮ ᱢᱟᱱᱮ ᱠᱷᱟᱸᱰᱟᱣᱮᱫᱼᱟ᱾ ᱱᱚᱣᱟ ᱜᱮ ᱟᱥᱚᱞ ᱥᱟᱠᱥᱮᱥ ᱠᱟᱱᱟ᱾ ᱠᱤᱱᱛᱩ ᱟᱵᱚ ᱢᱳᱥᱴ ᱚᱯᱷ the people, ᱢᱟᱱᱮ 90% ᱦᱚᱲ ᱟᱵᱚ ᱥᱟᱠᱥᱮᱥ ᱢᱟᱱᱮ ᱚᱲᱟᱜ ᱫᱩᱣᱟᱹᱨ, ᱜᱟᱹᱰᱤ ᱵᱟᱲᱤ, ᱴᱟᱠᱟ ᱯᱩᱭᱥᱟᱹ, ᱱᱚᱣᱟ ᱜᱮᱵᱚᱱ ᱢᱚᱱᱮᱭᱟ᱾ ᱠᱤᱱᱛᱩ ᱟᱵᱚ ᱢᱤᱫᱴᱟᱝ ᱤᱱᱟᱨ ᱯᱷᱤᱞᱳᱡᱚᱯᱷᱤᱠ ᱵᱷᱟᱵᱮ ᱡᱩᱫᱤ ᱵᱚᱱ ᱪᱤᱱᱛᱟᱹᱭᱟ, ᱱᱚᱣᱟ ᱫᱷᱟᱹᱨᱛᱤ ᱯᱩᱨᱤ ᱨᱮ ᱪᱮᱫ ᱦᱚᱸ ᱵᱟᱢ ᱟᱹᱜᱩ ᱟᱠᱟᱫᱼᱟ, ᱪᱮᱫ ᱦᱚᱸ ᱵᱟᱢ ᱤᱫᱤᱭᱟ, ᱢᱮᱱᱠᱷᱟᱡ ᱥᱟᱱᱛᱤ ᱛᱮ ᱠᱷᱩᱥᱤ ᱨᱟᱹᱥᱠᱟᱹ ᱛᱮ ᱛᱟᱦᱮᱸ, ᱱᱚᱣᱟ ᱜᱮ ᱦᱩᱭᱩᱜ ᱠᱟᱱᱟ ᱢᱟᱨᱟᱝ ᱢᱟᱱᱮ ᱢᱟᱹᱱᱢᱤ ᱡᱤᱵᱚᱱ ᱨᱮᱭᱟᱜ ᱩᱫᱽᱫᱮᱥᱥᱚ ᱦᱚᱣᱟ ᱪᱟᱭ᱾ ᱡᱟᱭᱦᱳᱠ, ᱟᱭ ᱦᱳᱯ ᱟᱯᱮ ᱯᱮ ᱵᱩᱡᱷᱟᱹᱣ ᱠᱮᱜᱼᱟ᱾ ᱛᱚ ᱟᱯᱮ ᱥᱟᱠᱥᱮᱥ ᱦᱚᱸ ᱥᱟᱠᱥᱮᱥᱚᱜ ᱯᱮ, ᱠᱤᱱᱛᱩ ᱢᱚᱱᱮᱨ ᱥᱚᱱᱛᱩᱥᱴᱤ ᱦᱚᱸ ᱫᱚᱨᱠᱟᱨ ᱠᱟᱱᱟ᱾ ᱟᱢ ᱡᱟᱦᱟᱸ ᱡᱤᱱᱤᱥ ᱠᱚᱨᱟᱣ ᱛᱮ ᱠᱩᱥᱤᱢ ᱵᱩᱡᱷᱟᱹᱣᱟ, ᱚᱱᱟ ᱠᱚᱨᱟᱣ ᱢᱮ᱾ ᱡᱟᱦᱟᱸ ᱡᱤᱱᱤᱥ ᱟᱢ ᱜᱨᱚᱦᱚᱱ ᱛᱮ ᱨᱟᱹᱥᱠᱟᱹᱢ ᱵᱩᱡᱷᱟᱹᱣᱟ, ᱚᱱᱟ ᱟᱢ ᱜᱨᱚᱦᱚᱱ ᱢᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮᱫ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱛᱚ ᱱᱚᱝᱠᱟᱱᱟᱜ ᱢᱳᱴᱤᱵᱷᱮᱥᱚᱱ ᱠᱟᱛᱷᱟ ᱡᱩᱫᱤ ᱡᱟᱦᱟᱸᱭ ᱠᱚ ᱟᱸᱡᱚᱢ ᱥᱟᱱᱟ ᱵᱚᱱᱟ, ᱛᱟᱦᱚᱞᱮ ᱫᱤᱱ ᱥᱮᱛᱟᱜ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱥᱟᱵᱥᱠᱨᱟᱭᱤᱵ ᱞᱮᱠᱷᱟᱡ ᱯᱮ ᱟᱞᱮᱭᱟᱜ ᱢᱤᱫᱴᱟᱝ ᱠᱮᱴᱮᱡ ᱯᱟᱹᱛᱭᱟᱹᱣ ᱫᱟᱲᱮ ᱢᱮᱱᱟᱜᱼᱟ, ᱟᱯᱮᱭᱟᱜ 1%, 2% ᱦᱚᱞᱮᱣ ᱯᱚᱡᱮᱴᱤᱵᱷ ᱛᱷᱚᱴ ᱱᱚᱣᱟ ᱵᱚᱦᱚᱜ ᱨᱮ ᱵᱚᱞᱚᱱᱟ᱾ ᱟᱨ ᱯᱚᱡᱮᱴᱤᱵᱷ ᱛᱷᱚᱴ ᱪᱮᱫ ᱮ ᱪᱤᱠᱟᱹ ᱫᱟᱲᱮᱭᱟᱜᱼᱟ, ᱚᱱᱟ ᱫᱚ ᱟᱯᱮ ᱜᱮᱯᱮ ᱯᱷᱤᱞᱟ ᱡᱮ ᱯᱚᱡᱮᱴᱤᱵᱷ ᱛᱷᱚᱴ ᱢᱤᱫᱴᱟᱝ ᱱᱚᱣᱟ ᱛᱤ ᱛᱷᱟᱭᱚ ᱨᱮᱭᱟᱜ ᱯᱟᱣᱟᱨ ᱠᱤᱱᱛᱩ ᱟᱹᱰᱤᱜᱟᱱ, ᱟᱹᱰᱤᱜᱟᱱ ᱢᱮᱱᱟᱜᱼᱟ᱾ ᱢᱤᱫᱴᱟᱝ ᱠᱷᱚᱲᱫᱟ ᱦᱚᱲ ᱦᱚᱸ ᱠᱤᱱᱛᱩ ᱟᱹᱰᱤ ᱡᱳᱨ ᱛᱮ ᱫᱟᱹᱲ ᱦᱚᱪᱚ ᱫᱟᱲᱮᱭᱟᱜᱼᱟ ᱱᱚᱣᱟ ᱛᱤ ᱨᱮᱭᱟᱜ ᱛᱷᱟᱭᱚ ᱡᱳᱨ ᱛᱮ᱾ ᱚᱱᱟ ᱜᱮᱠᱚ ᱞᱟᱹᱭᱟ ᱯᱚᱡᱮᱴᱤᱵᱷ ᱛᱷᱚᱴ ᱥᱮ ᱯᱚᱡᱮᱴᱤᱵᱷ ᱟᱢᱟᱜ ᱮᱯᱷᱚᱨᱴ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱠᱟᱹᱦᱱᱤ ᱟᱛᱮ, ᱱᱟᱣᱟ ᱴᱚᱯᱤᱠ ᱟᱛᱮ, ᱱᱟᱣᱟ ᱢᱳᱴᱤᱵᱷᱮᱥᱚᱱ ᱠᱟᱛᱷᱟ ᱟᱛᱮ᱾ ᱡᱚᱦᱟᱨ᱾